ᱦᱟᱭ ᱯᱷᱨᱮᱱᱰᱥ, ᱡᱚᱦᱟᱨ ᱜᱮ᱾ ᱢᱤᱫ ᱵᱟᱨ ᱠᱟᱛᱷᱟ ᱱᱩᱭ ᱟᱵᱚᱨᱮᱱ ᱡᱚᱱ ᱢᱩᱨᱢᱩᱭ ᱞᱟᱹᱭ ᱟᱵᱚᱱᱟ᱾ ᱦᱟᱭ, ᱢᱟ ᱡᱚᱛᱚ ᱠᱚ ᱡᱚᱦᱟᱨ᱾ ᱱᱚᱜᱼᱚᱭ ᱟᱞᱮ ᱞᱮ ᱪᱟᱞᱟᱜ ᱠᱟᱱᱟ ᱫᱩᱢᱠᱟ ᱠᱷᱚᱡ ᱢᱩᱝᱜᱮᱨ᱾ ᱟᱞᱮ ᱢᱤᱭᱩᱡᱤᱥᱤᱭᱟᱱ ᱜᱨᱩᱯ ᱢᱮᱱᱟᱜ ᱞᱮᱭᱟ᱾ ᱟᱫᱚ ᱥᱟᱹᱨᱤᱜᱮ ᱛᱤᱱᱟᱹᱜ ᱪᱚᱞᱮ ᱛᱤᱭᱳᱜ ᱠᱟᱱᱟ ᱦᱟᱸᱜ, ᱡᱟᱦᱟᱸ ᱥᱚᱢᱚᱭ ᱫᱚ ᱵᱟᱝ ᱚᱞ ᱪᱩᱠᱟᱹᱣ ᱠᱟᱱᱟ᱾ ᱟᱞᱮ ᱦᱚᱸ ᱵᱟᱞᱮ ᱞᱟᱹᱭ ᱫᱟᱲᱮᱭᱟᱜ ᱵᱚᱞᱮ ᱱᱤᱱᱟᱹᱜ ᱥᱚᱢᱚᱭ ᱨᱮ ᱥᱮᱴᱮᱨ᱾ ᱦᱚᱨ ᱨᱮ ᱱᱚᱜᱼᱚᱭ ᱜᱟᱹᱰᱤ ᱦᱚᱸ ᱟᱹᱰᱤ ᱡᱟᱢ ᱡᱟᱢ ᱛᱮ ᱪᱟᱞᱟᱜ ᱠᱟᱱ ᱛᱟᱞᱮᱭᱟ᱾ ᱟᱫᱚ ᱥᱟᱹᱨᱤᱜᱮ ᱱᱚᱣᱟ ᱠᱷᱚᱡ ᱞᱟᱦᱟᱨᱮ ᱤᱧ ᱚᱠᱟᱧ ᱴᱩᱨ ᱞᱮᱫ, ᱯᱩᱨᱱᱤᱭᱟ, ᱠᱟᱴᱤᱦᱟᱨ, ᱚᱸᱰᱮ ᱠᱷᱚᱡ ᱨᱟᱢᱯᱩᱨ ᱦᱟᱴ, ᱥᱟᱹᱨᱤᱜᱮ ᱤᱧ ᱫᱚ ᱢᱤᱫ ᱫᱤᱱ ᱟᱨ ᱢᱤᱫ ᱧᱤᱫᱟᱹ ᱫᱟᱠᱟ ᱵᱟᱹᱧ ᱡᱚᱢ ᱞᱮᱫᱟ᱾ ᱟᱫᱚ ᱢᱟ ᱟᱞᱚᱯᱮ ᱟᱥᱠᱮᱛᱚᱜ ᱛᱟᱵᱚᱱᱟ, ᱤᱧ ᱫᱚ ᱚᱱᱟ ᱴᱩᱨ ᱤᱭᱟᱹ ᱛᱮᱜᱮ ᱵᱟᱹᱧ ᱡᱚᱢ ᱠᱟᱫᱟ᱾ ᱦᱟᱸᱰᱮ ᱠᱚᱦᱚᱸ ᱵᱟᱝ ᱫᱚ ᱪᱟ ᱠᱚ ᱪᱮᱫ ᱠᱚ ᱪᱮᱫ ᱦᱚᱸ ᱵᱟᱝ, ᱟᱨ ᱰᱟᱭᱨᱮᱠᱴ ᱱᱟᱰᱮ 10 ᱵᱟᱡᱮ ᱧᱤᱫᱟᱹ ᱛᱟᱦᱮᱸ ᱠᱟᱱᱟ ᱟᱨᱦᱚᱸ ᱯᱨᱳᱜᱨᱟᱢ ᱨᱟᱢᱯᱩᱨ ᱦᱟᱴ ᱨᱮ᱾ ᱛᱚᱵᱮ ᱚᱱᱠᱟ ᱞᱮᱠᱟᱛᱮ ᱤᱧ ᱫᱚ 24 ᱜᱷᱚᱱᱴᱟ ᱵᱟᱹᱧ ᱡᱚᱢ ᱞᱮᱫ ᱛᱟᱵᱚᱱᱟ᱾ ᱢᱟ ᱡᱚᱛᱚ ᱠᱚ ᱡᱚᱦᱟᱨ᱾ ᱥᱟᱹᱨᱤ ᱠᱟᱛᱷᱟ, ᱱᱩᱭ ᱨᱮᱸᱜᱮᱡ ᱛᱮ ᱢᱮᱱᱟᱭ ᱤᱧ ᱵᱟᱰᱟᱭ ᱠᱮᱫ ᱠᱷᱟᱡ ᱵᱟᱨ ᱯᱮᱠᱮᱴ ᱵᱤᱥᱠᱩᱴ ᱚᱱᱟ ᱵᱮᱜᱽ ᱨᱮᱧ ᱵᱷᱚᱨᱟᱣ ᱠᱟᱫ ᱛᱟᱭᱟ, ᱦᱮᱸ᱾ ᱟᱫᱚ ᱢᱤᱥᱴᱮᱠ, ᱮᱠ ᱱᱚᱢᱵᱚᱨ ᱢᱤᱥᱴᱮᱠ, ᱢᱟᱱᱮ ᱵᱤᱥᱠᱩᱴ ᱫᱚ ᱵᱟᱝ ᱛᱟᱦᱮᱸ ᱠᱟᱱᱟ, ᱯᱟᱣᱨᱩᱴᱤ ᱛᱟᱦᱮᱸ ᱠᱟᱱᱟ᱾ ᱟᱫᱚ ᱠᱟᱛᱷᱟ ᱦᱩᱭᱩᱜ ᱠᱟᱱᱟ, ᱚᱸᱰᱮ ᱫᱮᱡᱚᱜ ᱢᱩᱥᱠᱤᱞ, ᱚᱱᱟᱛᱮ ᱵᱟᱨ ᱯᱟᱠᱮᱴ ᱯᱟᱣᱨᱩᱴᱤ ᱦᱚᱸ ᱵᱟᱹᱧ ᱫᱮᱡ ᱫᱟᱲᱮᱭᱟᱫᱮᱭᱟ ᱚᱸᱰᱮ ᱥᱴᱮᱡᱽ ᱛᱮ᱾ ᱟᱫᱚ ᱚᱱᱟ ᱞᱮᱠᱟᱛᱮ ᱩᱱᱤ ᱫᱚ ᱨᱮᱸᱜᱮᱡ ᱛᱮᱜᱮ ᱛᱟᱦᱮᱸᱭᱮᱱᱟ᱾ ᱟᱫᱚ ᱡᱟᱭᱦᱳᱠ, ᱚᱱᱟ ᱦᱚᱸ ᱢᱚᱡᱽ ᱜᱮ᱾ ᱟᱫᱚ ᱱᱩᱭ ᱫᱷᱟᱹᱵᱤᱡ ᱫᱚ ᱡᱤᱣᱮᱫ ᱜᱮ ᱢᱮᱱᱟᱭᱟ ᱟᱨ ᱡᱤᱣᱮᱫ ᱜᱮ ᱛᱟᱦᱮᱱᱟ᱾ ᱟᱨ ᱥᱟᱶ ᱥᱚᱸᱜᱮ ᱨᱮ ᱱᱩᱠᱩ ᱟᱵᱚᱨᱮᱱ ᱥᱩᱯᱟᱨ ᱢᱤᱭᱩᱡᱤᱥᱤᱭᱟᱱ ᱢᱮᱱᱟᱜ ᱠᱚ ᱛᱟᱵᱚᱱᱟ᱾ ᱦᱟᱭ᱾ ᱦᱟᱭ ᱯᱷᱨᱮᱱᱰᱥ᱾ ᱦᱮᱸ᱾ ᱦᱟᱭ ᱜᱟᱛᱮ ᱠᱚ, ᱦᱟᱭ ᱯᱮᱲᱟ ᱠᱚ᱾ ᱟᱹᱰᱤ ᱨᱟᱹᱥᱠᱟᱹ ᱢᱮᱱᱟᱜ ᱠᱚᱣᱟ ᱱᱩᱠᱩ ᱦᱚᱸ᱾ ᱟᱨ ᱫᱮᱞᱟ, ᱞᱟᱥᱴ, ᱡᱟᱭ ᱵᱟᱦᱳ, ᱚᱱᱠᱟ ᱜᱮ ᱟᱯᱮ ᱫᱚ ᱨᱮᱸᱜᱮᱡ ᱛᱮᱫᱚ ᱟᱞᱚᱯᱮ ᱯᱨᱳᱜᱨᱟᱢ ᱛᱟᱵᱚᱱᱟ᱾ ᱪᱮᱫᱟᱜ ᱡᱮ ᱨᱮᱸᱜᱮᱡ ᱛᱮ ᱛᱟᱦᱮᱸ ᱞᱮᱱᱠᱷᱟᱱ ᱟᱭᱢᱟ ᱞᱮᱠᱟᱱ ᱦᱚᱲᱢᱚ ᱛᱮᱭᱟᱜ ᱚᱥᱩᱵᱤᱫᱷᱟ ᱦᱚᱸ ᱡᱟᱱᱟᱢᱚᱜᱼᱟ᱾ ᱟᱫᱚ ᱱᱤᱛᱚᱜ ᱫᱚ ᱟᱞᱮ ᱫᱚ ᱡᱚᱛᱚ ᱦᱚᱲ ᱡᱚᱢ ᱵᱤ ᱠᱟᱛᱮ ᱜᱮ ᱢᱮᱱᱟᱜ ᱞᱮᱭᱟ᱾